ᱢᱤᱫᱴᱟᱝ ᱠᱟᱛᱷᱟ ᱞᱟᱹᱭ ᱜᱮ ᱦᱩᱭᱩᱜᱼᱟ ᱡᱮ ᱟᱵᱚ ᱡᱩᱫᱤ ᱥᱟᱢᱟᱡᱤᱭᱟᱹ ᱠᱷᱮᱛᱨᱚ, ᱥᱳᱥᱟᱞ ᱴᱨᱮᱰ ᱡᱩᱫᱤ ᱡᱩᱣᱟᱹᱱ ᱠᱚ ᱞᱟᱹᱜᱤᱫ ᱵᱟᱵᱚᱱ ᱛᱮᱭᱟᱨᱟ, ᱚᱱᱟ ᱥᱚᱢᱟᱡᱽ ᱠᱤᱱᱛᱩ ᱵᱟᱝ ᱞᱟᱦᱟᱜᱼᱟ᱾ ᱟᱵᱚ ᱡᱮ ᱱᱚᱜᱼᱚᱭ ᱢᱟᱹᱱᱢᱤ ᱵᱚᱱ ᱛᱟᱲᱟᱢ ᱮᱫᱟ, ᱟᱵᱚᱣᱟᱜ ᱟᱹᱰᱤ ᱩᱛᱟᱹᱨ ᱚᱨᱜᱟᱱ ᱢᱮᱱᱟᱜᱼᱟ, ᱦᱟᱨᱴ ᱢᱮᱱᱟᱜᱼᱟ, ᱞᱟᱝ ᱢᱮᱱᱟᱜᱼᱟ, ᱛᱟᱨᱯᱚᱨᱮ ᱵᱨᱮᱱ, ᱱᱚᱣᱟ ᱡᱩᱫᱤ ᱵᱟᱭ ᱠᱟᱹᱢᱤᱭᱟᱭ, ᱩᱱᱤ ᱢᱟᱹᱱᱢᱤ ᱠᱤᱱᱛᱩ ᱵᱟᱭ ᱛᱟᱲᱟᱢ ᱫᱟᱲᱮᱭᱟᱜᱼᱟ᱾ ᱛᱮᱢᱱᱤ ᱥᱟᱢᱟᱡᱤᱭᱟᱹ ᱠᱷᱮᱛᱨᱚ ᱨᱮ ᱡᱟᱦᱟᱸ ᱞᱟᱠᱪᱟᱨ ᱟᱠᱷᱲᱟ ᱡᱮᱦᱮᱛᱩ ᱱᱚᱰᱮ ᱛᱮᱭᱟᱨ ᱟᱠᱟᱱᱟ, ᱠᱟᱨᱚᱱ ᱥᱟᱥᱟᱝ ᱵᱮᱰᱟ ᱡᱟᱹᱛᱤᱭᱟᱹᱨᱤ ᱞᱟᱠᱪᱟᱨ ᱟᱠᱷᱲᱟ, ᱡᱟᱹᱛᱤᱭᱟᱹᱨᱤ ᱠᱟᱛᱷᱟ ᱢᱮᱱᱟᱜᱼᱟ, ᱠᱟᱨᱚᱱ ᱱᱚᱰᱮ ᱫᱚ ᱠᱤᱱᱛᱩ ᱟᱵᱚ ᱥᱟᱱᱛᱟᱲ ᱥᱮᱱᱴᱤᱢᱮᱱᱴ ᱢᱮᱱᱟᱜᱼᱟ, 12 ᱯᱟᱹᱨᱤᱥ ᱨᱮᱱᱟᱜ ᱠᱟᱛᱷᱟ ᱦᱚᱸ ᱤᱱᱰᱤᱠᱮᱥᱚᱱ ᱮᱫᱟ᱾ ᱛᱟᱦᱚᱞᱮ ᱦᱚᱸᱜᱼᱚᱸᱰᱮ ᱡᱩᱫᱤ ᱟᱵᱚᱣᱟᱜ ᱨᱟᱭᱨᱤᱛ, ᱟᱹᱨᱤᱪᱟᱹᱞᱤ, ᱫᱷᱚᱨᱚᱢ ᱠᱚᱨᱚᱢ ᱡᱩᱫᱤ ᱡᱩᱣᱟᱹᱱ ᱠᱚᱴᱷᱮᱱ ᱡᱩᱫᱤ ᱵᱟᱵᱚᱱ ᱯᱟᱥᱱᱟᱣᱟ, ᱛᱟᱦᱚᱞᱮ ᱠᱤᱱᱛᱩ ᱦᱟᱯᱮᱱ ᱫᱤᱱ ᱩᱱᱠᱩ ᱫᱚ ᱟᱵᱚᱣᱟᱜ ᱡᱟᱦᱟᱸ ᱥᱮᱱᱴᱤᱢᱮᱱᱴ, ᱡᱟᱹᱛᱤᱭᱟᱹᱨᱤ ᱥᱮᱱᱴᱤᱢᱮᱱᱴ, ᱡᱟᱹᱛᱤ ᱥᱚᱛᱛᱟ ᱡᱤᱱᱤᱥ ᱫᱚᱠᱚ ᱟᱫᱟ᱾ ᱦᱚᱸᱜᱼᱚᱭ ᱡᱮ ᱱᱚᱰᱮ ᱱᱚᱣᱟ ᱜᱟᱶᱛᱟ ᱢᱤᱫᱴᱟᱝ ᱡᱟᱹᱛᱤᱭᱟᱹᱨᱤ ᱥᱮᱱᱴᱤᱢᱮᱱᱴ ᱞᱟᱜᱟᱫ ᱮ ᱠᱩᱨᱩᱢᱩᱴᱩ ᱟᱠᱟᱫᱟ᱾ ᱠᱟᱨᱚᱱ ᱟᱵᱚ ᱦᱚᱭᱛᱳ ᱦᱟᱱᱟ ᱵᱚᱞᱚᱜ ᱴᱷᱮᱱ ᱵᱚᱱ ᱧᱮᱞᱟ, 12 ᱯᱟᱹᱨᱤᱥ ᱨᱮᱱᱟᱜ ᱡᱚᱛᱚ ᱠᱤᱱᱛᱩ ᱚᱸᱰᱮ ᱢᱮᱱᱟᱜᱼᱟ, ᱮᱢ ᱢᱮᱱᱟᱜᱼᱟ᱾ ᱚᱸᱰᱮ ᱡᱮ ᱢᱤᱫᱴᱟᱝ ᱧᱮᱞ, ᱠᱤᱪᱷᱩ ᱠᱤᱪᱷᱩ ᱡᱤᱱᱤᱥ ᱢᱮᱱᱟᱜᱼᱟ, ᱢᱮᱴᱟᱨ ᱚᱯᱷ ᱥᱟᱭᱤᱴ, ᱚᱸᱰᱮ ᱡᱩᱫᱤᱢ ᱧᱮᱞ ᱞᱮᱠᱷᱟᱱ ᱚᱴᱳᱢᱮᱴᱤᱠ ᱠᱤᱱᱛᱩ ᱚᱱᱟ ᱨᱮᱱᱟᱜ ᱢᱟᱱᱮ ᱢᱮᱢᱳᱨᱤ ᱫᱚ ᱟᱨᱚ ᱵᱷᱟᱞᱮ ᱠᱟᱡᱟ, ᱫᱤᱥᱟᱹ ᱛᱟᱦᱮᱱᱟ᱾ ᱛᱟᱦᱚᱞᱮ ᱡᱩᱣᱟᱹᱱ ᱠᱚ ᱡᱩᱫᱤ ᱦᱚᱸᱜᱼᱚ ᱱᱚᱝᱠᱟ ᱥᱳᱥᱟᱞ ᱴᱨᱮᱰ, ᱥᱟᱢᱟᱡᱤᱭᱟᱹ ᱠᱷᱮᱛᱨᱚ ᱡᱩᱫᱤ ᱵᱟᱵᱚᱱ ᱛᱮᱭᱟᱨ ᱟᱠᱚᱣᱟ, ᱦᱟᱯᱮᱱ ᱟᱵᱚᱣᱟᱜ ᱡᱟᱦᱟᱸ ᱥᱚᱢᱟᱡᱽ ᱨᱮᱱᱟᱜ, ᱟᱵᱚᱣᱟᱜ ᱡᱟᱦᱟᱸ ᱥᱟᱶᱛᱟ ᱨᱮᱱᱟᱜ, ᱟᱵᱚᱣᱟᱜ ᱡᱟᱦᱟᱸ ᱞᱟᱠᱪᱟᱨ ᱡᱤᱱᱤᱥ ᱫᱚᱠᱚ ᱦᱤᱲᱤᱧᱟ᱾ ᱡᱟᱨ ᱡᱚᱱᱱᱚ ᱦᱚᱸᱜᱼᱚᱭ ᱡᱮ ᱦᱚᱸᱜᱼᱚ ᱱᱟ ᱢᱤᱫᱴᱟᱝ ᱩᱫᱽᱫᱳᱜᱽ, ᱢᱟᱱᱮ ᱥᱚᱢᱚᱱᱱᱤᱛᱚ ᱡᱚᱱᱚ ᱩᱫᱽᱫᱳᱜᱽ ᱞᱟᱹᱭ ᱜᱟᱱᱚᱜᱼᱟ, ᱠᱟᱨᱚᱱ ᱱᱚᱰᱮ ᱫᱚ ᱟᱹᱰᱤ ᱢᱟᱨᱟᱝ ᱡᱟᱭᱜᱟ ᱛᱮᱠᱚ ᱠᱚᱨᱟᱣ ᱮᱫᱟ᱾ ᱛᱟᱦᱚᱞᱮ ᱦᱚᱸᱜᱼᱚᱭ ᱡᱮ ᱢᱤᱫᱴᱟᱝ ᱥᱚᱢᱚᱱᱱᱤᱛᱚ ᱡᱚᱱᱚ ᱩᱫᱽᱫᱳᱜᱽ, ᱱᱚᱣᱟ ᱫᱚ ᱠᱤᱱᱛᱩ ᱡᱩᱣᱟᱹᱱ ᱠᱚ ᱞᱟᱜᱟᱫ ᱟᱹᱰᱤ ᱡᱟᱹᱨᱩᱲᱟ᱾ ᱛᱚᱵᱮ ᱠᱷᱟᱱ ᱜᱮ ᱟᱠᱚᱣᱟᱜ ᱡᱟᱦᱟᱸ ᱞᱟᱭᱼᱞᱟᱠᱪᱟᱨ ᱥᱮ ᱟᱠᱚᱣᱟᱜ ᱡᱟᱹᱛᱤ ᱥᱮᱱᱴᱤᱢᱮᱱᱴ, ᱱᱚᱣᱟ ᱠᱚᱫᱚ ᱠᱤᱱᱛᱩ ᱠᱚ ᱦᱩᱫᱤᱥ ᱫᱟᱲᱮᱭᱟᱜᱼᱟ᱾ ᱡᱟᱹᱛᱤ ᱥᱮᱱᱴᱤᱢᱮᱱᱴ ᱨᱟᱠᱟᱵ ᱨᱮᱱᱟᱜ ᱟᱹᱰᱤ ᱢᱟᱨᱟᱝ ᱢᱤᱫᱴᱟᱝ ᱯᱞᱟᱴᱯᱷᱚᱨᱢ ᱠᱟᱱ ᱜᱮᱭᱟ᱾ ᱥᱚᱢᱵᱷᱟᱵᱚᱱᱟ ᱦᱚᱪᱚᱭ ᱦᱩᱭᱩᱜᱼᱟ᱾ ᱠᱟᱨᱚᱱ ᱟᱵᱚ ᱡᱩᱫᱤ ᱵᱚᱱ ᱧᱮᱞᱟ, ᱱᱤᱛᱚᱜ ᱟᱵᱚ ᱡᱟᱦᱟᱸ ᱥᱟᱹᱨᱤ ᱠᱟᱛᱷᱟ, ᱥᱟᱹᱨᱤ ᱱᱤᱭᱩᱡᱽ ᱨᱮᱫᱚ ᱥᱟᱹᱨᱤ ᱠᱟᱛᱷᱟ ᱜᱮ ᱞᱟᱹᱭ ᱦᱩᱭᱩᱜᱼᱟ᱾ ᱥᱟᱹᱨᱤ ᱠᱟᱛᱷᱟ ᱫᱚ ᱱᱚᱝᱠᱟ, ᱤᱭᱟᱝ ᱡᱮᱱᱟᱨᱮᱥᱚᱱ ᱡᱟᱦᱟᱸ ᱴᱨᱮᱱᱰ ᱧᱮᱞᱚᱜ ᱠᱟᱱᱟ, ᱩᱱᱠᱩᱣᱟᱜ ᱴᱨᱮᱱᱰ ᱫᱚ ᱦᱩᱭ ᱠᱟᱱᱟ ᱱᱤᱛᱚᱜ ᱟᱵᱚᱣᱟᱜ ᱡᱟᱦᱟᱸ ᱥᱟᱥᱛᱨᱚ ᱨᱮᱱᱟᱜ ᱠᱟᱛᱷᱟ, ᱟᱵᱚᱣᱟᱜ ᱡᱟᱦᱟᱸ ᱥᱮᱨᱮᱧ ᱫᱩᱨᱟᱹᱝ ᱨᱮᱱᱟᱜ ᱠᱟᱛᱷᱟ, ᱱᱚᱣᱟ ᱦᱚᱸᱛᱚ ᱞᱟᱠᱪᱟᱨ ᱨᱮᱱᱟᱜ ᱯᱟᱨᱴ ᱠᱟᱱᱟ᱾ ᱟᱵᱚᱣᱟᱜ ᱡᱮᱢᱚᱱ ᱢᱟᱛᱣᱟᱨ, ᱟᱵᱚᱣᱟᱜ ᱰᱟᱱᱴᱟ, ᱟᱵᱚᱣᱟᱜ ᱨᱤᱸᱡᱟᱹ, ᱟᱵᱚᱣᱟᱜ ᱜᱩᱞᱣᱟᱹᱨᱤ, ᱟᱵᱚᱣᱟᱜ ᱡᱷᱟᱹᱨᱩᱢ ᱡᱷᱟᱜ, ᱚᱱᱟ ᱠᱚ ᱟᱫ ᱮᱫᱟ᱾ ᱟᱫᱚᱢ ᱦᱚᱲ ᱱᱚᱣᱟ ᱠᱚ ᱵᱟᱠᱚ ᱵᱟᱰᱟᱭᱟ᱾ ᱦᱚᱭᱛᱚ ᱠᱤᱪᱷᱩ ᱠᱤᱪᱷᱩ ᱡᱮᱢᱚᱱ ᱥᱚᱦᱨᱟᱭ ᱨᱮᱱᱟᱜ ᱯᱟᱴ ᱠᱟᱱᱟ, ᱱᱚᱜᱼᱚ ᱱᱚᱣᱟ ᱠᱚᱫᱚ ᱡᱚᱛᱚ ᱥᱚᱦᱨᱟᱭ ᱨᱮ ᱩᱫᱩᱜᱚᱜᱼᱟ᱾ ᱡᱮ ᱚᱠᱟ ᱫᱚ ᱢᱟᱛᱣᱟᱨ ᱠᱷᱚᱱ ᱠᱚ ᱮᱦᱚᱵᱟ, ᱚᱠᱟ ᱫᱚ ᱰᱟᱱᱴᱟ ᱠᱷᱚᱱ ᱠᱚ ᱮᱦᱚᱵᱟ, ᱛᱟᱨᱯᱚᱨᱮ ᱜᱩᱞᱣᱟᱹᱨᱤ ᱨᱮᱠᱚ ᱢᱩᱪᱟᱹᱫᱟ᱾ ᱠᱤᱱᱛᱩ ᱟᱵᱚ ᱱᱤᱛᱚᱜ ᱡᱟᱦᱟᱸ ᱯᱨᱚᱛᱤᱴᱤ ᱟᱛᱳ ᱨᱮᱜᱮ ᱠᱤᱱᱛᱩ ᱥᱩᱫᱷᱩ ᱥᱚᱨᱦᱟᱭ ᱮᱱᱮᱡ ᱥᱮᱨᱮᱧ ᱜᱮ ᱦᱩᱭᱩᱜ ᱠᱟᱱᱟ, ᱮᱴᱟᱜ ᱡᱟᱦᱟᱸ ᱟᱵᱚᱣᱟᱜ ᱴᱨᱮᱰᱤᱥᱚᱱᱟᱞ ᱡᱟᱦᱟᱸ ᱠᱚ ᱢᱟᱨᱮ, ᱡᱟᱦᱟᱸ ᱨᱮᱱᱟᱜ ᱫᱚ ᱢᱤᱫᱴᱟᱝ ᱮᱱᱮᱡ, ᱢᱟᱱᱮ ᱮᱱᱮᱡ ᱨᱮᱱᱟᱜ ᱢᱤᱫᱴᱟᱝ ᱟᱞᱟᱫᱟ ᱜᱩᱱ ᱢᱮᱱᱟᱜᱼᱟ, ᱚᱱᱮ ᱚᱱᱟ ᱠᱚ ᱮᱱᱮᱡ ᱠᱤᱱᱛᱩ ᱦᱟᱹᱯᱤᱫ ᱪᱟᱞᱟᱜ ᱠᱟᱱᱟ᱾ ᱛᱟᱦᱚᱞᱮ ᱦᱚᱸᱜᱼᱚ ᱱᱟ ᱡᱩᱫᱤ ᱥᱟᱥᱟᱝ ᱵᱮᱰᱟ ᱡᱟᱦᱟᱸ ᱡᱟᱹᱛᱤᱭᱟᱹᱨᱤ ᱞᱟᱠᱪᱟᱨ ᱟᱠᱷᱲᱟᱭ ᱛᱮᱭᱟᱨ ᱮᱫᱟ, ᱟᱥᱚᱜ ᱟᱹᱧ ᱦᱚᱸᱜᱼᱚᱭ ᱡᱮ ᱱᱚᱣᱟ ᱠᱚ ᱡᱟᱦᱟᱸ ᱠᱚ ᱮᱱᱰᱮᱧᱡᱟᱨᱚᱜ ᱠᱟᱱᱟ, ᱡᱟᱦᱟᱸ ᱠᱚ ᱟᱫᱚᱜ ᱠᱟᱱᱟ, ᱦᱚᱸᱜᱼᱚ ᱠᱚᱦᱚᱸ ᱠᱤᱱᱛᱩ ᱦᱟᱯᱮᱱ ᱱᱚᱰᱮ ᱥᱟᱵ ᱨᱟᱠᱟᱵ ᱫᱚ ᱡᱟᱹᱨᱩᱲᱟ᱾ ᱛᱟᱦᱚᱞᱮ ᱮᱸᱰᱮᱠᱷᱟᱱ ᱡᱮ ᱦᱚᱸᱜᱼᱚᱭ ᱚᱠᱟ ᱢᱟᱛᱣᱟᱨ ᱠᱟᱱᱟ, ᱚᱠᱟ ᱜᱩᱞᱣᱟᱹᱨᱤ ᱠᱟᱱᱟ, ᱚᱠᱟ ᱰᱟᱱᱴᱟ ᱠᱟᱱᱟ, ᱦᱚᱸᱜᱼᱚ ᱠᱚ ᱡᱤᱱᱤᱥ ᱠᱤᱱᱛᱩ ᱟᱵᱟᱨ ᱟᱵᱚᱨᱮᱱ ᱡᱩᱣᱟᱹᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱪᱮᱛᱟᱱ ᱨᱮ ᱱᱚᱣᱟ ᱫᱚ ᱠᱤᱱᱛᱩ ᱢᱤᱫᱴᱟᱝ ᱯᱨᱚᱵᱷᱟᱵᱽ ᱯᱟᱲᱟᱜᱼᱟ᱾ ᱟᱨ ᱱᱚᱜᱼᱚ ᱱᱚᱣᱟ ᱠᱚ ᱵᱟᱹᱱᱩᱜ ᱛᱮ ᱤᱧ ᱫᱩᱧ ᱢᱚᱱᱮᱭᱟ ᱡᱮ ᱟᱵᱚᱣᱟᱜ ᱡᱟᱦᱟᱸ ᱰᱤᱡᱮ ᱮᱱᱮᱡ ᱠᱚ ᱠᱤᱱᱛᱩ ᱵᱟᱹᱲᱛᱤᱜ ᱠᱟᱱᱟ᱾ ᱠᱟᱨᱚᱱ ᱱᱚᱜᱼᱚ ᱱᱟ ᱰᱤᱡᱮ ᱮᱱᱮᱡ ᱨᱮᱱᱟᱜ ᱡᱟᱦᱟᱸ ᱢᱮᱴᱮᱨᱤᱭᱟᱞᱥ ᱠᱚ ᱮᱢ ᱮᱫᱟ, ᱠᱚᱢᱯᱳᱡᱤᱥᱚᱱ ᱡᱟᱦᱟᱸ ᱠᱚ ᱮᱢ ᱮᱫᱟ, ᱚᱱᱟ ᱫᱚ ᱟᱪᱠᱟ ᱜᱮ ᱛᱟᱞᱮ ᱟᱹᱜᱩᱭᱮᱫᱟᱭ᱾ ᱠᱤᱱᱛᱩ ᱱᱚᱣᱟ ᱫᱚ ᱡᱟᱦᱟᱸ ᱜᱟᱹᱦᱤᱨ ᱢᱤᱫ ᱫᱷᱟᱣ ᱡᱩᱫᱤ ᱢᱚᱱᱮ ᱨᱮ ᱵᱟᱥᱟᱜᱼᱟ, ᱠᱞᱟᱥᱤᱠ, ᱡᱟᱦᱟᱸ ᱠᱞᱟᱥᱤᱠ ᱵᱮᱯᱟᱨ ᱡᱚᱠᱷᱚᱱ ᱜᱮ ᱢᱤᱫᱴᱟᱝ ᱢᱟᱹᱱᱢᱤ ᱥᱮ ᱢᱤᱫᱴᱟᱝ ᱡᱩᱣᱟᱹᱱ ᱠᱚᱲᱟ ᱪᱮᱛᱟᱱ ᱨᱮ ᱦᱤᱡᱩᱜᱼᱟ, ᱩᱱᱫᱚ ᱠᱤᱱᱛᱩ ᱟᱞᱟᱫᱟ ᱟᱵᱮᱜᱽ ᱦᱤᱡᱩᱜᱼᱟ, ᱡᱟᱹᱛᱤᱭᱟᱹᱨᱤ ᱥᱮᱱᱴᱤᱢᱮᱱᱴ ᱦᱤᱡᱩᱜᱼᱟ, ᱡᱮ ᱟᱞᱮᱭᱟᱜ ᱡᱟᱹᱛᱤᱭᱟᱹᱨᱤ ᱥᱮᱨᱮᱧ ᱫᱚ ᱱᱚᱣᱟ ᱠᱟᱱᱟ᱾ ᱩᱱᱫᱚ ᱵᱟᱭ ᱢᱚᱱᱮᱭᱟ ᱡᱮ ᱦᱟᱱᱟᱧ ᱥᱟᱵᱟ, ᱩᱱᱫᱚ ᱱᱚᱣᱟ ᱜᱮ ᱥᱟᱵ ᱫᱚᱦᱚᱭ ᱨᱤᱠᱟᱹᱭᱟᱭ᱾ ᱟᱹᱰᱤ ᱟᱹᱰᱤ ᱢᱟᱱᱮ ᱟᱹᱰᱤ ᱵᱷᱤᱛᱨᱤ ᱠᱷᱚᱱᱟᱜ ᱱᱚᱣᱟ ᱨᱮᱱᱟᱜ ᱛᱮᱛᱮᱫ ᱫᱚ ᱢᱟᱱᱮ ᱱᱚᱰᱮ ᱠᱷᱚᱱ ᱨᱟᱠᱟᱵ ᱦᱤᱡᱩᱜ ᱠᱟᱱᱟ᱾ ᱠᱟᱱᱟ ᱡᱮ ᱱᱚᱰᱮ ᱫᱚ ᱯᱟᱹᱣᱨᱟᱹ ᱦᱟᱺᱰᱤ ᱨᱮᱱᱟᱜ ᱦᱚᱸ ᱢᱤᱫᱴᱟᱝ ᱵᱟᱝ ᱠᱚ ᱵᱚᱱᱫᱚ ᱫᱟᱲᱮ ᱠᱟᱫᱟ, ᱥᱮ ᱚᱱᱟ ᱨᱮᱱᱟᱜ ᱢᱤᱫᱴᱟᱝ ᱟᱞᱟᱫᱟ ᱵᱚᱱᱫᱳᱵᱚᱥᱛᱚ ᱠᱟᱱᱟ᱾ ᱦᱚᱸᱜᱼᱚ ᱱᱟ ᱚᱠᱟ ᱞᱮᱠᱟ, ᱱᱚᱣᱟ ᱚᱠᱟ ᱞᱮᱠᱟᱱᱟᱜ ᱩᱭᱦᱟᱹᱨ ᱵᱷᱟᱵᱽᱱᱟ ᱱᱚᱣᱟ? ᱵᱟᱝ, ᱯᱟᱹᱣᱨᱟᱹ ᱦᱟᱺᱰᱤ ᱵᱟᱝ ᱵᱚᱱᱫᱚ ᱠᱟᱱᱟ ᱫᱚ ᱵᱟᱝ, ᱵᱚᱱᱫᱚ ᱛᱟᱦᱮᱸ ᱠᱟᱱᱟ᱾ ᱟᱞᱮ ᱠᱷᱮᱨᱣᱟᱞ ᱢᱟᱨᱥᱟᱞ ᱜᱟᱶᱛᱟ ᱠᱩᱨᱩᱢᱩᱴᱩ ᱛᱮ ᱟᱞᱮ ᱱᱚᱣᱟ ᱥᱩᱨ ᱥᱩᱯᱩᱨ ᱠᱚᱨᱮ ᱦᱟᱺᱰᱤ ᱯᱟᱹᱣᱨᱟᱹ ᱫᱚᱠᱟᱱ ᱵᱟᱝ ᱛᱟᱦᱮᱸ ᱠᱟᱱᱟ, ᱮᱠᱫᱚᱢ ᱵᱟᱝ᱾ ᱢᱮᱱᱠᱷᱟᱱ ᱦᱟᱺᱰᱤ ᱯᱟᱹᱣᱨᱟᱹ ᱧᱩ ᱵᱚᱱᱫᱚ ᱟᱠᱟᱱᱟ, ᱱᱚᱣᱟ ᱫᱚ ᱥᱟᱹᱨᱤ ᱠᱟᱛᱷᱟ ᱫᱚ ᱵᱟᱝ ᱠᱟᱱ ᱛᱟᱦᱮᱸᱫ᱾ ᱟᱞᱮ ᱞᱮ ᱧᱮᱞ ᱠᱟᱫᱟ, ᱱᱚᱣᱟ ᱦᱚᱛᱮᱫ ᱞᱮ ᱜᱟᱞᱢᱟᱨᱟᱣ ᱠᱟᱱᱟ, ᱟᱞᱮ ᱠᱚ ᱵᱷᱤᱛᱨᱤ ᱨᱮ ᱛᱩᱞᱟᱹ ᱡᱚᱠᱷᱟᱣ ᱠᱟᱫᱟ ᱡᱮ ᱟᱢ ᱡᱳᱨ ᱠᱟᱛᱮᱫ ᱡᱩᱫᱤ ᱡᱟᱦᱟᱸ ᱴᱷᱮᱱ ᱦᱟᱺᱰᱤ ᱴᱩᱠᱩᱡ ᱮᱢ ᱨᱟᱹᱯᱩᱫᱟ, ᱵᱳᱛᱚᱞᱮᱢ ᱨᱟᱹᱯᱩᱫᱟ ᱥᱮᱢ ᱞᱟᱜᱟ ᱠᱚᱣᱟ, ᱢᱮᱱᱠᱷᱟᱱ ᱚᱱᱟ ᱛᱮᱫᱚ ᱵᱟᱝ ᱵᱚᱱᱫᱚᱜᱼᱟ᱾ ᱚᱱᱟ ᱠᱷᱚᱱ ᱢᱟᱱᱮ ᱦᱟᱱᱮ ᱵᱩᱨᱩ ᱠᱚᱪᱟᱭ ᱪᱟᱞᱟᱜᱼᱟᱭ, ᱵᱟᱝᱠᱷᱟᱱ ᱦᱟᱱᱮ ᱦᱟᱱᱟ ᱟᱲᱮ ᱞᱟᱛᱟᱨ ᱨᱮ ᱪᱟᱞᱟᱜᱼᱟᱭ, ᱵᱟᱝᱠᱷᱟᱱ ᱡᱷᱩᱲ ᱵᱩᱫᱟᱹ ᱛᱟᱞᱟ ᱨᱮ, ᱴᱷᱤᱠ ᱚᱸᱰᱮ ᱫᱚ ᱢᱟᱛᱟᱞ ᱧᱩᱧᱩ ᱠᱚᱠᱚ ᱪᱟᱞᱟᱜᱼᱟ᱾ ᱟᱫᱚ ᱱᱚᱣᱟ ᱩᱱ ᱵᱟᱝ ᱛᱟᱦᱮᱸ ᱠᱟᱱ ᱛᱟᱞᱮᱭᱟ᱾ ᱚᱱᱟ ᱦᱟᱦᱟᱲᱟᱜ ᱠᱚ ᱵᱩᱡᱷᱟᱹᱣᱮᱫ ᱛᱟᱦᱮᱸᱫ ᱧᱮᱧᱮᱞ ᱦᱚᱲ ᱦᱚᱸ᱾ ᱟᱞᱮᱭᱟᱜ ᱡᱚᱠᱷᱚᱱ ᱯᱳᱭᱞᱳ ᱥᱮᱫ ᱨᱮ ᱡᱟᱦᱟᱸ ᱠᱚ 10 ᱥᱮᱨᱢᱟ ᱦᱟᱹᱵᱤᱡ ᱠᱳᱱᱳ ᱟᱞᱮᱭᱟᱜ ᱱᱚᱣᱟ ᱥᱟᱥᱟᱝ ᱵᱮᱰᱟ ᱥᱩᱨ ᱥᱩᱯᱩᱨ ᱠᱚᱨᱮ ᱦᱟᱺᱰᱤ ᱯᱟᱹᱣᱨᱟᱹ ᱫᱚᱠᱟᱱ ᱵᱟᱝ ᱛᱟᱦᱮᱸ ᱠᱟᱱᱟ, ᱵᱟᱝ ᱠᱚ ᱧᱮᱧᱟᱢᱟ᱾ ᱢᱮᱱᱠᱷᱟᱱ ᱢᱟᱛᱟᱞ ᱵᱟᱝ ᱠᱚ ᱛᱟᱦᱮᱸ ᱠᱟᱱᱟ, ᱱᱚᱣᱟ ᱫᱚ ᱟᱞᱮ ᱦᱚᱸ ᱵᱟᱞᱮ ᱞᱟᱹᱭ ᱫᱟᱲᱮᱭᱟᱜ ᱠᱟᱱ ᱛᱟᱦᱮᱸᱫ᱾ ᱡᱟᱦᱟᱸ ᱵᱟᱝ ᱡᱟᱦᱟᱸ ᱠᱷᱟᱱ ᱠᱚ ᱧᱩ ᱟᱹᱜᱩᱭᱮᱫ ᱛᱟᱦᱮᱸᱫ᱾ ᱟᱫᱚ ᱱᱚᱣᱟᱛᱮ ᱟᱞᱮ ᱞᱮ ᱦᱩᱫᱤᱥ ᱠᱟᱫᱟ ᱟᱞᱮᱭᱟᱜ ᱤᱭᱟᱹ ᱛᱟᱞᱟᱛᱮ ᱡᱮ ᱢᱤᱫᱴᱮᱱ ᱠᱟᱛᱷᱟ ᱫᱚ ᱟᱹᱰᱤ ᱵᱚᱱ ᱞᱟᱹᱭᱟ ᱦᱟᱺᱰᱤ ᱯᱟᱹᱣᱨᱟᱹ ᱵᱚᱱ ᱵᱚᱱᱫᱚᱭᱟ, ᱢᱮᱱᱠᱷᱟᱱ ᱦᱟᱺᱰᱤ ᱯᱟᱹᱣᱨᱟᱹ ᱥᱮ ᱱᱚᱜᱼᱚᱭ ᱢᱟᱛᱠᱚᱢ ᱯᱟᱹᱣᱨᱟᱹ ᱠᱚ, ᱱᱚᱣᱟ ᱠᱚ ᱵᱚᱱᱫᱚ ᱠᱟᱛᱮᱫ ᱠᱤ ᱥᱚᱢᱚᱥᱥᱟ ᱥᱚᱢᱟᱫᱷᱟᱱᱚᱜᱼᱟ? ᱟᱢ ᱚᱠᱟᱴᱟᱜ ᱠᱟᱱᱟ ᱱᱤᱡᱚᱨ? ᱛᱟᱦᱚᱞᱮ ᱟᱢᱟᱜ ᱡᱚᱛᱠᱷᱚᱱ ᱦᱟᱹᱵᱤᱡ ᱛᱮ ᱡᱟᱦᱟᱸᱭ ᱧᱩᱧᱩ ᱠᱟᱱ ᱦᱚᱲ, ᱩᱱᱠᱩ ᱠᱚᱣᱟᱜ ᱥᱚᱪᱮᱛᱚᱱ ᱵᱟᱝ ᱦᱩᱭ ᱞᱮᱱᱠᱷᱟᱱ ᱫᱚ ᱟᱢ ᱦᱟᱺᱰᱤ ᱴᱩᱠᱩᱡ ᱫᱟᱞ ᱨᱟᱹᱯᱩᱫ ᱠᱟᱛᱮ ᱦᱚᱸ ᱵᱟᱝ ᱪᱟᱵᱟᱜᱼᱟ᱾ ᱛᱟᱦᱚᱞᱮ ᱪᱮᱫ ᱪᱤᱠᱟᱹ ᱦᱩᱭᱩᱜᱼᱟ? ᱦᱟᱺᱰᱤ ᱯᱟᱹᱣᱨᱟᱹ ᱡᱚᱠᱷᱚᱱ ᱧᱩ ᱪᱟᱞᱟᱜ ᱜᱮᱭᱟ, ᱦᱮᱸ, ᱢᱮᱱᱠᱷᱟᱱ ᱚᱱᱟ ᱫᱚ ᱥᱟᱢᱴᱟᱣ ᱠᱟᱛᱮ ᱧᱩ ᱦᱩᱭᱩᱜᱼᱟ᱾ ᱟᱞᱮ ᱡᱚᱠᱷᱚᱱ ᱱᱚᱣᱟ ᱠᱩᱰᱵᱩᱨ ᱟᱠᱷᱲᱟ ᱯᱳᱭᱞᱳ ᱞᱮ, ᱟᱞᱮ ᱞᱮ ᱱᱚᱣᱟ ᱜᱚᱴᱟ ᱠᱮᱫᱟ ᱡᱮ ᱧᱩᱛᱩᱢ ᱦᱚᱸ ᱢᱮᱱᱟᱜ ᱪᱮᱫ, ᱟᱹᱰᱤ ᱟᱹᱰᱤ ᱨᱟᱹᱥᱠᱟᱹ ᱨᱮᱱᱟᱜ ᱧᱩᱛᱩᱢ ᱫᱚ ᱵᱟᱝ ᱠᱟᱱᱟ, ᱱᱚᱣᱟ ᱥᱮᱱᱴᱤᱢᱮᱱᱴ, ᱠᱩᱰᱵᱩᱨ ᱟᱠᱟᱱᱟᱭ, ᱠᱩᱰᱵᱩᱨ ᱟᱠᱷᱲᱟ ᱠᱟᱱᱟ᱾ ᱚᱱᱟᱨᱮ ᱟᱞᱮᱭᱟᱜ ᱱᱚᱝᱠᱟ ᱦᱚᱸ ᱚᱞ ᱛᱟᱦᱮᱱ ᱠᱟᱱᱟ, ᱫᱮᱞᱟ ᱫᱩᱱᱤᱭᱟᱹ ᱨᱮᱱ ᱢᱟᱛᱟᱞ ᱢᱤᱫᱚᱜ ᱟᱵᱚᱱ, ᱱᱚᱝᱠᱟ ᱠᱟᱹᱴᱤᱡ ᱠᱟᱹᱴᱤᱡ ᱚᱞ ᱛᱟᱦᱮᱸ ᱠᱟᱱᱟ᱾ ᱦᱮᱸ, ᱫᱮᱞᱟ ᱵᱚᱱ ᱞᱚᱦᱚᱢᱚᱜᱼᱟ᱾ ᱦᱚᱸᱜᱼᱚᱭ ᱡᱮ ᱱᱚᱝᱠᱟ ᱡᱟᱦᱟᱸᱭ ᱡᱮᱢᱚᱱ ᱟᱯᱮ ᱡᱮᱵᱚᱱ ᱧᱮᱞᱟ, ᱡᱚᱠᱷᱚᱱ ᱯᱟᱯ ᱯᱟᱯ ᱛᱮ ᱩᱱᱤ ᱨᱚᱛᱱᱟᱠᱚᱨ ᱩᱱ ᱥᱚᱢᱚᱭ ᱨᱟᱢᱟᱜ ᱦᱚᱸ ᱧᱩᱛᱩᱢ ᱵᱟᱭ ᱞᱟᱹᱭ ᱫᱟᱲᱮᱭᱟᱜ ᱠᱟᱱ ᱛᱟᱦᱮᱸᱫ, ᱥᱮ ᱪᱮᱫ? ᱩᱱ ᱥᱚᱢᱚᱭ ᱨᱮ ᱚᱱᱟ ᱵᱷᱟᱹᱜᱤ ᱦᱚᱨ ᱟᱹᱜᱩ ᱞᱟᱹᱜᱤᱫ ᱛᱮ ᱪᱮᱫ ᱠᱚ ᱢᱮᱛᱟᱜ ᱛᱟᱦᱮᱸᱫ? ᱢᱚᱨᱟ ᱞᱟᱹᱭ ᱢᱮ, ᱢᱚᱨᱟ, ᱢᱚᱨᱟ, ᱢᱚᱨᱟ᱾ ᱛᱚ ᱟᱢ ᱱᱚᱣᱟ ᱮᱠᱫᱚᱢ ᱟᱢ ᱥᱚᱡᱷᱮ ᱠᱷᱚᱱ ᱡᱚᱛᱚ ᱵᱟᱢ ᱞᱮᱠᱟᱭᱮᱫᱟ, ᱤᱱᱰᱟᱭᱨᱮᱠᱴᱞᱤ ᱟᱢ ᱵᱷᱟᱵᱽ ᱠᱟᱛᱮᱫ ᱵᱩᱡᱷᱟᱹᱣ ᱢᱮ᱾ ᱪᱮᱫ ᱞᱮᱠᱟ? ᱚᱱᱟ ᱫᱚ ᱡᱮᱢᱚᱱ ᱨᱟᱱ, ᱟᱹᱰᱤ ᱦᱟᱲᱦᱟᱫ ᱨᱟᱱ ᱥᱚᱡᱟᱥᱩᱡᱤ ᱵᱟᱝ ᱠᱚ ᱡᱚᱢᱟ᱾ ᱚᱱᱟ ᱦᱚᱛᱮᱡ ᱛᱮ ᱚᱱᱟ ᱦᱚᱸᱠᱚ ᱛᱮᱭᱟᱨ ᱠᱟᱫᱟ ᱠᱮᱯᱥᱩᱞ, ᱪᱮᱛᱟᱱ ᱨᱮᱫᱚ ᱥᱤᱵᱤᱞ ᱛᱮᱫ ᱢᱮᱱᱟᱜᱼᱟ᱾ ᱢᱮᱱᱠᱷᱟᱱ ᱚᱸᱰᱮ ᱥᱤᱵᱤᱞ ᱛᱮ ᱦᱮᱡ ᱠᱟᱛᱮᱫ ᱨᱮᱦᱚᱸ, ᱩᱱᱠᱩ ᱠᱚ ᱦᱤᱡᱩᱜ ᱠᱟᱱ ᱨᱮᱦᱚᱸ, ᱚᱸᱰᱮ ᱯᱳᱥᱴᱟᱨ ᱚᱞ ᱢᱮᱱᱟᱜᱼᱟ ᱡᱮ, ᱢᱟᱱᱮ, ᱦᱟᱺᱰᱤ ᱯᱟᱹᱣᱨᱟᱹ ᱧᱩᱭ ᱢᱮ, ᱢᱟᱱᱮ, ᱪᱟᱣᱞᱮ ᱵᱟᱸᱫᱮ ᱵᱚᱜᱚᱡ ᱠᱟᱛᱮᱫ ᱦᱚᱸ ᱧᱩᱭ ᱢᱮ᱾ ᱟᱞᱮ ᱱᱚᱣᱟ ᱞᱮ ᱞᱟᱹᱞᱟᱹᱭ ᱠᱟᱱᱟ, ᱚᱠᱟ ᱫᱚ ᱵᱟᱥᱛᱚᱵ ᱠᱟᱱᱟ᱾ ᱟᱢ ᱞᱟᱹᱭ ᱟᱨ ᱵᱟᱢ ᱞᱟᱹᱭ, ᱩᱱᱤ ᱫᱚ ᱧᱩᱭ ᱜᱮᱭᱟᱭ ᱟᱨ ᱪᱟᱣᱞᱮ ᱵᱟᱸᱫᱮ ᱦᱚᱸᱭ ᱵᱚᱜᱚᱡ ᱜᱮᱭᱟᱭ᱾ ᱢᱮᱱᱠᱷᱟᱱ ᱱᱚᱜᱼᱚᱭ ᱡᱮ ᱟᱢᱨᱮᱱ ᱜᱤᱫᱟᱹᱨ ᱯᱤᱫᱟᱹᱨ ᱤᱭᱟᱹ ᱠᱚ ᱟᱢ ᱫᱮᱞᱟᱝ ᱵᱚᱱ ᱞᱚᱦᱚᱢᱚᱜᱼᱟ, ᱱᱚᱜᱼᱚᱭ ᱡᱮ ᱱᱚᱣᱟ ᱠᱚ ᱧᱮᱞ ᱠᱟᱛᱮᱫ ᱦᱚᱸ ᱩᱱᱠᱩ ᱫᱚ ᱠᱟᱹᱴᱤᱡ ᱠᱚ ᱟᱠᱮᱞᱚᱜᱼᱟ᱾ ᱢᱮᱱᱠᱷᱟᱱ ᱟᱠᱮᱞ ᱠᱟᱛᱮ ᱨᱮᱦᱚᱸ ᱡᱮ ᱪᱟᱵᱟ ᱜᱚᱫᱚᱜᱼᱟ, ᱱᱚᱣᱟ ᱫᱚ ᱟᱵᱚᱣᱟᱜ ᱢᱤᱫᱴᱮᱱ ᱠᱨᱚᱱᱤᱠ ᱰᱤᱡᱤᱡᱽ ᱨᱮ ᱛᱮᱭᱟᱨ ᱟᱠᱟᱱᱟ᱾ ᱦᱮᱸ, ᱟᱫᱚ ᱪᱤᱠᱟᱹ ᱠᱟᱫᱟ, ᱟᱫᱚ ᱛᱟᱦᱚᱞᱮ ᱠᱷᱟᱱ ᱫᱮᱞᱟ ᱚᱱᱟ ᱫᱚ ᱮᱠᱫᱚᱢ ᱰᱮᱠᱳᱨᱮᱥᱚᱱ ᱠᱟᱛᱮᱫ, ᱮᱠᱫᱚᱢ ᱚᱱᱟ ᱠᱩᱴᱵᱩᱨ ᱟᱠᱷᱲᱟ ᱟᱯᱮ ᱱᱚᱰᱮ ᱮᱠᱫᱚᱢ ᱵᱷᱤᱛᱤᱨ ᱨᱮ ᱠᱚ ᱚᱸᱰᱮ ᱧᱩᱭ ᱯᱮ, ᱵᱷᱚᱫᱨᱚ ᱵᱷᱟᱵᱽ ᱠᱟᱛᱮ ᱛᱟᱦᱮᱱ ᱯᱮ, ᱟᱞᱚᱯᱮ, ᱱᱚᱜᱼᱚᱭ ᱡᱮ ᱱᱩᱱᱟᱹᱜ ᱠᱩᱴᱵᱩᱨ ᱟᱠᱷᱲᱟ ᱦᱩᱭ ᱠᱟᱛᱮ ᱨᱮᱦᱚᱸ ᱠᱟᱹᱭᱡᱟᱹ ᱠᱷᱟᱹᱯᱟᱹᱨᱤ ᱱᱚᱰᱮ ᱫᱚ ᱡᱟᱦᱟᱸ ᱛᱤᱥ ᱵᱟᱝ ᱦᱩᱭ ᱠᱟᱱᱟ᱾ ᱟᱨ ᱡᱩᱫᱤ ᱡᱟᱦᱟᱸ ᱴᱷᱮᱱ ᱜᱮ ᱦᱩᱭ ᱠᱟᱱ ᱨᱮᱦᱚᱸ, ᱡᱟᱦᱟᱸ ᱠᱟᱱᱟ, ᱟᱞᱮ ᱴᱷᱮᱱ ᱥᱮᱴᱮᱨ ᱢᱟᱲᱟᱝ ᱜᱮ ᱩᱱᱠᱩ ᱧᱮᱧᱮᱞᱟᱱ ᱦᱚᱲ ᱜᱮᱠᱚ ᱥᱚᱢᱟᱫᱷᱟᱱ ᱮᱫᱟ᱾ ᱦᱚᱸᱜᱼᱚ ᱱᱟ ᱜᱮ ᱥᱟᱹᱣᱠᱟᱹᱨᱤ ᱨᱮᱱᱟᱜ ᱫᱚ᱾ ᱦᱮᱸ, ᱟᱫᱚ ᱟᱞᱮᱭᱟᱜ ᱩᱭᱦᱟᱹᱨ ᱵᱷᱟᱵᱽᱱᱟ ᱫᱚ ᱢᱮᱱᱟᱜᱼᱟ, ᱢᱤᱫ ᱫᱤᱱ ᱛᱮᱫᱚ ᱵᱟᱝ ᱪᱟᱵᱟᱜᱼᱟ᱾ ᱟᱹᱰᱤ ᱥᱮᱬᱟ ᱥᱮᱬᱟ ᱦᱚᱲ ᱞᱮᱠᱟ ᱜᱮ ᱞᱟᱹᱭᱟᱢ, ᱰᱟᱭᱞᱚᱜᱽ ᱮᱢ ᱮᱢᱟ, ᱦᱟᱺᱰᱤ ᱯᱟᱹᱣᱨᱟᱹ ᱵᱟᱞᱮ ᱧᱩᱭᱟ, ᱵᱟᱞᱮ ᱤᱭᱟᱹ ᱦᱚᱪᱚ ᱠᱚᱣᱟ, ᱚᱱᱟ ᱫᱚ ᱯᱷᱟᱞᱛᱩ ᱠᱟᱛᱷᱟ ᱠᱟᱱᱟ᱾ ᱛᱟᱦᱚᱞᱮ ᱡᱚᱠᱷᱚᱱᱮᱢ ᱧᱩᱭ ᱜᱮᱭᱟ, ᱫᱮᱞᱟ ᱛᱟᱦᱚᱞᱮ ᱟᱢ ᱥᱟᱢᱴᱟᱣ ᱠᱟᱛᱮ, ᱱᱚᱣᱟ ᱥᱚᱦᱚᱨ ᱵᱟᱡᱟᱨ ᱨᱮᱦᱚᱸ ᱦᱩᱭᱩᱜ ᱠᱟᱱᱟ, ᱵᱟᱨ ᱨᱮ ᱦᱩᱭᱩᱜ ᱠᱟᱱᱟ, ᱢᱮᱱᱠᱷᱟᱱ ᱟᱢ ᱡᱩᱫᱤ ᱚᱱᱟ ᱥᱟᱢᱴᱟᱣ ᱠᱟᱛᱮᱢ ᱧᱩᱭᱟ, ᱮᱱᱦᱚᱸ ᱠᱟᱹᱴᱤᱡ ᱮᱢ ᱵᱩᱡᱟ᱾ ᱢᱮᱱᱠᱷᱟᱱ ᱟᱹᱛᱷᱟᱹᱲᱤ ᱧᱩ ᱠᱟᱛᱮᱫ, ᱦᱟᱲᱮ ᱞᱟᱛᱟᱨ ᱨᱮ ᱜᱤᱛᱤᱡ ᱠᱟᱛᱮᱫ, ᱠᱟᱹᱭᱡᱟᱹ ᱠᱷᱟᱹᱯᱟᱹᱨᱤ ᱠᱟᱛᱮᱫ, ᱱᱚᱣᱟ ᱫᱚ ᱩᱱᱤ ᱥᱩᱢᱩᱝ ᱫᱚ ᱵᱟᱝ, ᱟᱵᱚ ᱜᱚᱴᱟ ᱥᱚᱢᱟᱡᱽ ᱨᱮᱱ ᱦᱚᱲ ᱵᱚᱱ ᱵᱚᱫᱱᱟᱢᱚᱜ ᱠᱟᱱᱟ᱾